ᱡᱚᱦᱟᱨ᱾ ᱛᱮᱦᱮᱧ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱩᱨᱩᱞᱤᱭᱟᱹ ᱡᱮᱞᱟ ᱠᱚᱢᱤᱴᱤᱭᱟᱜ ᱥᱟᱹᱦᱤᱡᱩᱦᱤ ᱛᱮ ᱟᱨ ᱩᱫᱽᱜᱟᱹᱣ ᱟᱠᱷᱲᱟ ᱯᱟᱹᱴᱷᱩᱣᱟᱹ ᱠᱚᱣᱟᱜ ᱱᱚᱰᱮ ᱪᱟᱞᱟᱜ ᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱟᱦᱟᱸ ᱢᱮᱢᱵᱟᱨ ᱢᱮᱱᱟᱜ ᱠᱚᱣᱟ ᱯᱩᱨᱩᱞᱤᱭᱟᱹ ᱡᱮᱞᱟ ᱥᱟᱶᱛᱮ ᱵᱟᱸᱠᱩᱲᱟ ᱡᱮᱞᱟ ᱨᱮᱱ, ᱟᱨ ᱩᱱᱠᱩ ᱠᱚ ᱟᱛᱮ ᱢᱤᱫ ᱢᱟᱨᱟᱝ ᱟᱨ ᱟᱹᱰᱤ ᱫᱟᱢᱟᱱ ᱢᱤᱫᱴᱮᱱ ᱯᱟᱹᱴᱷᱩᱣᱟᱹ ᱠᱚ ᱥᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱟᱦᱟᱸᱭ ᱥᱚᱦᱮᱫ ᱠᱚ ᱠᱟᱱᱟ ᱠᱚ, ᱩᱱᱠᱩ ᱠᱚ ᱵᱟᱨᱮᱛᱮ ᱟᱨ ᱩᱫᱽᱜᱟᱹᱣ ᱟᱠᱷᱲᱟ ᱥᱟᱹᱦᱤᱡᱩᱦᱤ ᱟᱠᱟᱱᱟ᱾ ᱛᱮᱦᱮᱧ ᱪᱮᱫ ᱫᱤᱥᱟᱹ ᱠᱟᱛᱮ ᱱᱚᱣᱟ ᱩᱫᱽᱜᱟᱹᱣ ᱟᱠᱷᱲᱟ ᱫᱚ ᱦᱩᱭᱩᱜ ᱠᱟᱱᱟ? ᱦᱮᱸ, ᱛᱮᱦᱮᱧ ᱫᱚ ᱫᱤᱥᱟᱹ ᱫᱚ ᱱᱚᱣᱟ ᱜᱮ ᱡᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱚᱣᱟᱭ ᱢᱚᱱᱮᱭᱟ ᱡᱮ ᱥᱟᱱᱛᱟᱲ ᱡᱟᱹᱛ ᱞᱟᱹᱜᱤᱫ ᱟᱨ ᱥᱟᱱᱛᱟᱲ ᱥᱟᱶᱛᱟ ᱞᱟᱹᱜᱤᱫ ᱟᱨ ᱟᱵᱚᱨᱮᱱ ᱯᱟᱹᱴᱷᱩᱣᱟᱹ ᱠᱚ ᱡᱩᱫᱤ ᱢᱚᱱ ᱚᱱᱛᱚᱨ ᱵᱟᱠᱚ ᱵᱷᱮᱫᱟᱣᱟ ᱟᱨ ᱥᱟᱱᱛᱟᱲ ᱥᱮᱱᱴᱤᱢᱮᱱᱴ ᱡᱩᱫᱤ ᱵᱟᱝ ᱡᱟᱜᱟᱣ ᱟᱠᱚᱣᱟ, ᱟᱨ ᱛᱟᱦᱚᱞᱮ ᱠᱷᱟᱱ ᱠᱤᱱᱛᱩ ᱟᱵᱚ ᱵᱟᱹᱭ ᱵᱟᱹᱭᱛᱮ ᱟᱵᱚᱣᱟᱜ ᱡᱟᱦᱟᱸ ᱵᱚᱱ ᱞᱟᱹᱭᱮᱜᱼᱟ ᱡᱮ ᱟᱵᱚᱣᱟᱜ ᱩᱯᱨᱩᱢ ᱟᱨ ᱱᱚᱣᱟ ᱢᱟᱞᱚᱴᱚᱜ ᱦᱚᱨ ᱨᱮ ᱪᱟᱞᱟᱜᱼᱟ᱾ ᱛᱚ ᱚᱱᱟ ᱞᱮᱠᱟᱛᱮ ᱟᱵᱚᱣᱟᱜ ᱩᱯᱨᱩᱢ, ᱟᱵᱚᱣᱟᱜ ᱥᱮᱱᱴᱤᱢᱮᱱᱴ, ᱟᱵᱚᱣᱟᱜ ᱥᱟᱱᱛᱟᱲ ᱡᱟᱹᱛ, ᱟᱵᱚᱣᱟᱜ ᱥᱟᱶᱛᱟ ᱡᱟᱭᱡᱩᱜᱽ ᱱᱚᱣᱟ ᱫᱷᱟᱹᱨᱛᱤ ᱯᱩᱨᱤ ᱨᱮ ᱟᱨ ᱫᱚᱦᱚ ᱦᱚᱴᱚ ᱠᱟᱜ ᱞᱟᱹᱜᱤᱫ ᱟᱨ ᱩᱯᱨᱩᱢ ᱟᱵᱚᱣᱟᱜ ᱯᱚᱨᱚᱵᱚᱨᱛᱤ ᱡᱮᱱᱟᱨᱮᱥᱚᱱ ᱴᱷᱮᱱ ᱡᱟᱛᱮ ᱯᱤᱲᱦᱤ ᱠᱮ ᱯᱤᱲᱦᱤ ᱪᱟᱞᱟᱜ ᱢᱟ, ᱟᱵᱚᱣᱟᱜ ᱩᱯᱨᱩᱢ, ᱢᱟᱱᱮ ᱟᱵᱚᱣᱟᱜ ᱩᱯᱨᱩᱢ ᱡᱟᱦᱟᱸ ᱠᱟᱱᱟ, ᱚᱱᱟ ᱯᱚᱨ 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 ᱡᱟᱛᱮ ᱯᱤᱲᱦᱤ ᱠᱮ ᱯᱤᱲᱦᱤ ᱛᱟᱦᱮᱱ ᱢᱟ᱾ ᱟᱨ ᱚᱱᱟ ᱠᱚ ᱩᱭᱦᱟᱹᱨ ᱠᱟᱛᱮ ᱜᱮ ᱟᱨ ᱱᱚᱣᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱟᱦᱟᱸᱭ ᱠᱚ ᱢᱮᱢᱵᱟᱨ ᱠᱟᱱᱟ ᱠᱚ ᱟᱨ ᱩᱱᱠᱩ ᱠᱚ ᱛᱟᱞᱟᱨᱮ ᱵᱷᱮᱫᱟᱣ ᱠᱟᱜ ᱞᱟᱹᱜᱤᱫ ᱜᱮ ᱱᱚᱣᱟ ᱟᱨ ᱛᱮᱦᱮᱧ ᱟᱨ ᱩᱫᱽᱜᱟᱹᱣ ᱟᱠᱷᱲᱟ ᱫᱚ᱾ ᱟᱪᱪᱷᱟ, ᱛᱚ ᱱᱚᱰᱮ ᱛᱤᱱᱟᱹᱜ ᱜᱟᱱ ᱠᱚᱞᱮᱡᱽ ᱨᱮᱱ ᱯᱟᱹᱴᱷᱩᱣᱟᱹ ᱠᱚ ᱥᱮᱞᱮᱫ ᱞᱮᱱᱟ ᱱᱚᱣᱟ ᱠᱟᱹᱢᱤ ᱨᱮ? ᱱᱚᱰᱮ ᱫᱚ ᱥᱮᱞᱮᱫ ᱞᱮᱱᱟ ᱠᱚ ᱱᱤᱛ ᱦᱟᱹᱵᱤᱡ ᱛᱮ ᱡᱟᱦᱟᱸ ᱨᱮᱡᱤᱥᱴᱟᱨ ᱟᱠᱟᱱᱟ ᱱᱚᱰᱮ, ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱᱟᱜ ᱟᱱᱰᱟᱨ ᱨᱮ ᱡᱟᱦᱟᱸ ᱠᱚ ᱠᱚᱞᱮᱡᱽ ᱢᱮᱱᱟᱜᱼᱟ, ᱚᱱᱟ ᱠᱚ ᱠᱚᱞᱮᱡᱽ ᱵᱷᱤᱛᱨᱤ ᱨᱮ ᱡᱮᱢᱚᱱ ᱵᱟᱱᱫᱣᱟᱱ ᱠᱚᱞᱮᱡᱽ, ᱛᱟᱨᱯᱚᱨᱮ ᱵᱚᱨᱫᱷᱚᱢᱟᱱ, ᱱᱚᱣᱟ ᱥᱩᱥᱩᱱᱤᱭᱟᱹ ᱠᱚᱞᱮᱡᱽ, ᱛᱟᱨᱯᱚᱨᱮ ᱢᱟᱱᱵᱷᱩᱢ ᱢᱚᱦᱟᱵᱤᱫᱽᱫᱟᱞᱚᱭ, ᱛᱟᱨᱯᱚᱨᱮ ᱡᱮᱠᱮ ᱠᱚᱞᱮᱡᱽ, ᱱᱤᱥᱛᱟᱨᱤᱱᱤ ᱠᱚᱞᱮᱡᱽ, ᱛᱟᱨᱯᱚᱨᱮ ᱵᱚᱨᱟᱵᱟᱡᱟᱨ ᱡᱟᱦᱟᱸ ᱵᱤᱠᱨᱚᱢ ᱴᱩᱰᱩ ᱠᱚᱞᱮᱡᱽ, ᱤᱱᱟᱹ ᱥᱟᱶ ᱥᱟᱶᱛᱮ ᱱᱚᱛᱮ ᱥᱩᱨ ᱥᱩᱯᱩᱨ ᱟᱨᱚ ᱠᱤᱪᱷᱩ ᱠᱚᱞᱮᱡᱽ ᱠᱷᱚᱱ, ᱤᱭᱩᱱᱤᱵᱷᱟᱨᱥᱤᱴᱤ ᱠᱷᱚᱱ ᱠᱚ ᱦᱮᱡ ᱟᱠᱟᱱᱟ, ᱞᱟᱞᱯᱩᱨ ᱠᱚᱞᱮᱡᱽ ᱠᱷᱚᱱ ᱠᱚ ᱦᱮᱡ ᱟᱠᱟᱱᱟ, ᱟᱨ ᱦᱮᱸ, ᱞᱳᱞᱟᱲᱟ ᱠᱚᱞᱮᱡᱽ ᱠᱷᱚᱱ ᱠᱚ ᱦᱮᱡ ᱟᱠᱟᱱᱟ, ᱟᱨ ᱯᱟᱥᱮ ᱨᱮ ᱟᱵᱚ ᱡᱟᱦᱟᱸ ᱢᱮᱱᱟᱜ ᱛᱟᱵᱚᱱᱟ ᱡᱮ ᱱᱚᱣᱟ ᱨᱟᱱᱤᱵᱟᱸᱫᱷ ᱜᱚᱵᱷᱢᱮᱱᱴ ᱠᱚᱞᱮᱡᱽ, ᱟᱨ ᱱᱚᱸᱰᱮ ᱠᱷᱚᱱ ᱠᱚ ᱦᱮᱡ ᱟᱠᱟᱱᱟ᱾ ᱤᱱᱟᱹ ᱥᱟᱶ ᱥᱟᱶᱛᱮ ᱡᱷᱟᱲᱜᱨᱟᱢ ᱡᱮᱞᱟ ᱟᱨ ᱵᱟᱸᱠᱩᱲᱟ ᱡᱮᱞᱟ ᱠᱷᱚᱱ ᱟᱨ ᱟᱵᱚᱨᱮᱱ ᱯᱟᱹᱴᱷᱩᱣᱟᱹ ᱠᱚ ᱥᱟᱶᱛᱮ ᱯᱟᱹᱴᱷᱩᱣᱟᱹ ᱜᱟᱶᱛᱟ ᱨᱮᱱ ᱥᱚᱦᱮᱫ ᱠᱚ, ᱤᱱᱟᱹ ᱥᱟᱶᱛᱮ ᱠᱤᱪᱷᱩ ᱚᱱᱚᱲᱦᱤᱭᱟᱹ ᱠᱚ, ᱚᱱᱚᱞᱤᱭᱟᱹ ᱠᱚ, ᱟᱨ ᱥᱟᱶᱛᱮ ᱥᱟᱶᱛᱟ ᱫᱚᱨᱚᱫᱤᱭᱟᱹ ᱠᱚ ᱛᱮᱦᱮᱧ ᱱᱚᱣᱟ ᱩᱫᱽᱜᱟᱹᱣ ᱟᱠᱷᱲᱟ ᱨᱮ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱩᱫᱽᱜᱟᱹᱣ ᱟᱠᱷᱲᱟ ᱨᱮᱠᱚ ᱥᱮᱴᱮᱨ ᱟᱠᱟᱱᱟ᱾ ᱯᱩᱨᱩᱞᱤᱭᱟᱹ ᱮᱥᱠᱮ ᱟᱱᱰᱟᱨ ᱨᱮ ᱟᱹᱰᱤᱜᱟᱱ ᱠᱚᱞᱮᱡᱽ ᱢᱮᱱᱟᱜᱼᱟ, ᱢᱮᱱᱠᱷᱟᱱ ᱵᱮᱥᱤᱨ ᱵᱷᱟᱜᱽ ᱠᱚᱞᱮᱡᱽ ᱨᱮᱜᱮ ᱥᱟᱱᱛᱟᱲᱤ ᱥᱟᱵᱡᱮᱠᱴ ᱥᱮ ᱚᱱᱟᱨᱥ ᱯᱟᱥ ᱠᱳᱨᱥ ᱵᱟᱝ ᱪᱟᱹᱞᱩ ᱟᱠᱟᱱᱟ᱾ ᱱᱚᱣᱟ ᱠᱚ ᱵᱟᱨᱮᱛᱮ ᱯᱟᱹᱴᱷᱩᱣᱟᱹ ᱜᱟᱶᱛᱟ ᱪᱮᱫ ᱩᱭᱦᱟᱹᱨ ᱮᱫᱟ? ᱦᱮᱸ, ᱱᱚᱣᱟ ᱠᱚ ᱵᱟᱨᱮᱛᱮ ᱯᱟᱹᱴᱷᱩᱣᱟᱹ ᱜᱟᱶᱛᱟ ᱩᱭᱦᱟᱹᱨᱮᱜᱼᱟ ᱠᱤ ᱞᱚᱜᱚᱱ ᱜᱮ ᱱᱚᱣᱟ ᱡᱟᱦᱟᱸ ᱵᱤᱥᱮᱥ ᱠᱚᱨᱮ ᱵᱚᱞᱚᱨᱟᱢᱯᱩᱨ ᱠᱚᱞᱮᱡᱽ, ᱡᱮᱜᱮ ᱠᱚᱞᱮᱡᱽ, ᱱᱤᱥᱛᱟᱨᱱᱤ ᱠᱚᱞᱮᱡᱽ, ᱱᱚᱣᱟ ᱠᱚ ᱯᱮᱭᱟ ᱠᱚᱞᱮᱡᱽ ᱤᱫᱤ ᱠᱟᱛᱮ ᱢᱤᱫᱴᱮᱱ ᱢᱮᱢᱳᱨᱮᱱᱰᱟᱢ ᱵᱷᱤᱥᱤ ᱴᱷᱮᱱ ᱮᱢ ᱦᱩᱭᱩᱜᱼᱟ᱾ ᱚᱞᱨᱮᱰᱤ ᱱᱤᱭᱟᱹ ᱢᱟᱲᱟᱝ ᱪᱟᱸᱫᱚ ᱟᱞᱮ ᱞᱮ ᱧᱟᱯᱟᱢ ᱞᱮᱱᱟ ᱱᱚᱣᱟ ᱟᱵᱚ ᱵᱤᱠᱟᱥ ᱵᱷᱚᱵᱚᱱ ᱨᱮ, ᱟᱵᱚᱨᱮᱱ ᱱᱮᱛᱟᱡᱤ ᱥᱩᱵᱷᱟᱥ ᱢᱩᱠᱛᱚ ᱵᱤᱫᱽᱫᱟᱞᱚᱭ ᱨᱮᱱ ᱡᱟᱦᱟᱸᱭ ᱟᱵᱚᱨᱮᱱ ᱚᱸᱰᱮ ᱢᱮᱱᱟᱜ ᱠᱚᱣᱟ, ᱤᱱᱟᱹ ᱥᱟᱶᱛᱮ ᱟᱵᱚ ᱨᱮᱜᱩᱞᱟᱨ ᱨᱮᱱ ᱡᱟᱦᱟᱸᱭ ᱠᱚ ᱢᱮᱱᱟᱜ ᱠᱚᱣᱟ ᱟᱵᱚ ᱵᱤᱠᱟᱥ ᱵᱷᱚᱵᱚᱱ ᱨᱮ, ᱩᱱᱠᱩ ᱠᱚ ᱥᱟᱞᱟᱜ ᱞᱮ ᱧᱟᱯᱟᱢ ᱟᱠᱟᱱᱟ᱾ ᱵᱤᱥᱮᱥ ᱠᱚᱨᱮ ᱱᱚᱣᱟ ᱠᱚ ᱯᱮᱭᱟ ᱤᱭᱩᱱᱤᱵᱷᱟᱨᱥᱤᱴᱤ ᱥᱟᱞᱟᱜ, ᱯᱮᱭᱟ ᱠᱚᱞᱮᱡᱽ ᱨᱮᱱ ᱡᱟᱛᱮ ᱥᱟᱱᱛᱟᱲᱤ ᱛᱮ ᱥᱮ ᱚᱱᱟᱨᱥ ᱯᱟᱥ ᱮᱦᱚᱵᱚᱜ ᱢᱟ, ᱚᱱᱟ ᱱᱤᱭᱮ ᱚᱞᱨᱮᱰᱤ ᱢᱤᱫ ᱥᱴᱮᱯ ᱜᱟᱞᱢᱟᱨᱟᱣ ᱞᱟᱦᱟᱣ ᱟᱠᱟᱱᱟ᱾ ᱛᱚ ᱞᱚᱜᱚᱱ ᱜᱮ ᱱᱚᱣᱟ ᱫᱚ ᱵᱷᱤᱥᱤ ᱴᱷᱮᱱ ᱢᱮᱢᱳᱨᱮᱱᱰᱟᱢ ᱟᱠᱟᱨ ᱛᱮ ᱯᱟᱹᱴᱷᱩᱣᱟᱹ ᱜᱟᱶᱛᱟ ᱫᱟᱹᱵᱤ ᱥᱟᱠᱟᱢᱮ ᱪᱟᱞᱟ᱾ ᱟᱨ ᱟᱥᱚᱜ ᱟᱞᱮ ᱥᱟᱱᱟᱢ ᱠᱚᱣᱟᱜ ᱜᱚᱲᱚ ᱥᱚᱯᱚᱦᱚᱫ ᱞᱮ ᱧᱟᱢᱟ, ᱟᱨ ᱜᱚᱲᱚ ᱥᱚᱯᱚᱦᱚᱫ ᱛᱟᱞᱟᱛᱮ ᱞᱚᱜᱚᱱ ᱟᱨ ᱥᱟᱱᱛᱟᱲᱤ ᱥᱟᱵᱡᱮᱠᱴ ᱟᱨ ᱪᱟᱹᱞᱩ ᱜᱟᱱᱚᱜᱼᱟ᱾ ᱤᱱᱟᱹ ᱥᱟᱶ ᱥᱟᱶᱛᱮ ᱡᱟᱦᱟᱸ ᱱᱟᱦᱟᱪᱟᱨ ᱠᱚ ᱪᱟᱞᱟᱜ ᱠᱟᱱᱟ ᱥᱴᱩᱰᱮᱱᱴ ᱪᱮᱛᱟᱱ, ᱟᱵᱚ ᱥᱟᱱᱛᱟᱲ ᱥᱟᱶᱛᱟ ᱪᱮᱛᱟᱱ, ᱚᱠᱛᱚ ᱠᱮ ᱚᱠᱛᱚ ᱯᱟᱹᱴᱷᱩᱣᱟᱹ ᱜᱟᱶᱛᱟ ᱫᱟᱲᱮ ᱞᱮᱠᱟᱛᱮ ᱞᱟᱹᱲᱦᱟᱹᱭ ᱟᱠᱟᱫ ᱵᱮᱫ ᱨᱮ ᱛᱟᱦᱮᱱᱟᱭ᱾ ᱟᱥᱚᱜ ᱟᱞᱮ ᱱᱚᱝᱠᱟᱱᱟᱜ ᱥᱟᱱᱛᱟᱲ ᱯᱟᱹᱴᱷᱩᱣᱟᱹ ᱠᱚ ᱪᱮᱛᱟᱱ ᱟᱱᱟᱴ ᱥᱮ ᱮᱴᱠᱮᱴᱚᱬᱮ ᱟᱨ ᱟᱞᱚ ᱦᱤᱡᱩᱜ ᱢᱟ᱾ ᱟᱨ ᱱᱤᱛᱚᱜ ᱜᱮ ᱧᱮᱞᱚᱜ ᱠᱟᱱᱟ ᱵᱚᱨᱦᱟ ᱵᱟᱡᱟᱨ ᱡᱟᱦᱟᱸ ᱠᱚᱞᱮᱡᱽ, ᱵᱤᱠᱨᱚᱢ ᱴᱩᱰᱩ ᱢᱮᱢᱳᱨᱤᱭᱟᱞ ᱠᱚᱞᱮᱡᱽ, ᱚᱸᱰᱮ ᱵᱤᱠᱨᱚᱢ ᱴᱩᱰᱩ ᱢᱮᱢᱳᱨᱤᱭᱟᱞ ᱵᱟᱝ ᱢᱩᱨᱛᱤ ᱛᱷᱟᱯᱚᱱ ᱠᱟᱛᱮ ᱡᱮ ᱡᱟᱦᱟᱸ ᱡᱚᱢᱤ ᱠᱚ ᱫᱟᱱ ᱟᱠᱟᱫᱟ ᱵᱟᱨ ᱦᱚᱲ, ᱩᱱᱠᱤᱱᱟᱜ ᱢᱩᱨᱛᱤ ᱛᱷᱟᱯᱚᱱᱚᱜ ᱠᱟᱱᱟ, ᱱᱚᱣᱟ ᱵᱟᱨᱮᱛᱮ ᱪᱮᱫ ᱮᱢ ᱞᱟᱹᱭ ᱛᱟᱵᱚᱱᱟ? ᱦᱮᱸ, ᱱᱚᱣᱟ ᱫᱚ ᱚᱞᱨᱮᱰᱤ ᱟᱞᱮ ᱡᱟᱦᱟᱸ ᱵᱚᱨᱟ ᱵᱟᱡᱟᱨ ᱵᱤᱠᱨᱚᱢ ᱴᱩᱰᱩ ᱢᱮᱢᱳᱨᱤᱭᱟᱞ ᱠᱚᱞᱮᱡᱽ ᱢᱮᱱᱟᱜᱼᱟ, ᱚᱸᱰᱮ ᱨᱮᱱ ᱥᱴᱩᱰᱮᱱᱴ ᱠᱚᱦᱚᱸ ᱛᱮᱦᱮᱧ ᱠᱚ ᱦᱮᱡ ᱟᱠᱟᱱᱟ, ᱩᱱᱠᱩ ᱥᱟᱞᱟᱜ ᱞᱮ ᱨᱚᱯᱚᱲ ᱠᱟᱱᱟ᱾ ᱱᱚᱣᱟ ᱦᱚᱸ ᱟᱞᱮ ᱴᱷᱮᱱ ᱠᱷᱚᱵᱚᱨ ᱦᱮᱡ ᱟᱠᱟᱱᱟ, ᱟᱸᱡᱚᱢ ᱟᱠᱟᱫ ᱟᱞᱮ᱾ ᱛᱚ ᱞᱚᱜᱚᱱ ᱜᱮ ᱚᱸᱰᱮ ᱦᱚᱸ ᱚᱸᱰᱮᱱᱟᱜ ᱡᱟᱦᱟᱸ ᱤᱭᱩᱱᱤᱴ ᱢᱮᱱᱟᱜᱼᱟ ᱥᱮ ᱡᱮᱞᱟ ᱠᱚᱢᱤᱴᱤ ᱡᱟᱦᱟᱸ ᱢᱮᱱᱟᱜᱼᱟ, ᱡᱮᱞᱟ ᱠᱚᱢᱤᱴᱤ ᱛᱟᱹᱨᱤ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱟᱛᱮ ᱢᱤᱫᱴᱮᱱ ᱞᱚᱜᱚᱱ ᱜᱮ ᱮᱯᱞᱤᱠᱮᱥᱚᱱ ᱢᱤᱫᱴᱮᱱ ᱚᱞ ᱦᱩᱭᱩᱜ ᱠᱟᱱᱟ ᱟᱨ ᱚᱸᱰᱮ ᱯᱨᱤᱱᱥᱤᱯᱟᱞ ᱮᱢᱟᱭ ᱦᱩᱭᱩᱜ ᱠᱟᱱᱟ᱾ ᱯᱨᱤᱱᱥᱤᱯᱟᱞ ᱥᱟᱶᱛᱮ ᱱᱚᱣᱟ ᱠᱚᱯᱤ ᱦᱚᱴᱚ ᱠᱟᱛᱮᱫ ᱵᱤᱰᱤᱳ ᱥᱟᱶ ᱥᱟᱶᱛᱮ ᱵᱷᱤᱥᱤ, ᱱᱚᱣᱟ ᱡᱟᱦᱟᱸ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱ, ᱩᱱᱤ ᱦᱚᱸᱞᱮ ᱵᱟᱰᱟᱭ ᱦᱚᱪᱚᱭᱮᱭᱟ ᱢᱮᱱᱛᱮ ᱱᱚᱣᱟ ᱜᱟᱞᱢᱟᱨᱟᱣ ᱜᱚᱴᱟᱣ ᱟᱠᱟᱱᱟ᱾ ᱟᱹᱰᱤ ᱟᱭᱢᱟ ᱥᱟᱨᱦᱟᱣ ᱜᱚᱢᱠᱮ, ᱡᱚᱦᱟᱨ᱾ ᱤᱧᱟᱹᱜ ᱧᱩᱛᱩᱢ ᱫᱚ ᱞᱟᱞᱪᱟᱸᱫᱽ ᱥᱚᱨᱮᱱ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱠᱚᱢᱤᱴᱤ ᱨᱮᱱ ᱥᱮᱠᱨᱮᱴᱟᱨᱤ ᱠᱟᱱ ᱛᱟᱵᱚᱱᱟ᱾ ᱱᱤᱛ ᱚᱠᱛᱚ ᱡᱟᱦᱟᱸ ᱞᱮᱠᱟ ᱧᱮᱞᱚᱜ ᱠᱟᱱᱟ, ᱟᱹᱰᱤ ᱢᱟᱨᱟᱝ ᱡᱟᱦᱟᱸ ᱯᱟᱹᱴᱷᱩᱣᱟᱹ ᱠᱚᱣᱟᱜ ᱟᱱᱟᱴ ᱥᱮ ᱥᱚᱢᱚᱥᱥᱟ ᱧᱮᱞᱚᱜ ᱠᱟᱱᱟ ᱡᱮ ᱯᱷᱮᱠ ᱮᱥᱴᱤ, ᱟᱹᱰᱤ ᱟᱭᱢᱟ ᱫᱤᱱ ᱠᱷᱚᱱᱟᱜ ᱟᱱᱫᱳᱞᱚᱱ ᱪᱟᱞᱟᱜ ᱠᱟᱱᱟ, ᱥᱟᱱᱟᱢ ᱜᱟᱶᱛᱟ ᱠᱚ ᱱᱚᱣᱟ ᱵᱤᱨᱩᱫᱽ ᱨᱮᱠᱚ ᱨᱚᱲ ᱮᱫᱟ, ᱫᱟᱨᱟᱢ ᱫᱟᱠᱚ, ᱰᱮᱯᱩᱴᱮᱥᱚᱱ ᱫᱟᱠᱚ, ᱰᱟᱦᱟᱨ ᱡᱟᱸᱜᱮ ᱦᱩᱭ ᱠᱟᱱᱟ᱾ ᱢᱮᱱᱠᱷᱟᱱ ᱚᱱᱟ ᱠᱟᱛᱮᱫ ᱦᱚᱸ ᱱᱤᱛᱚᱜ ᱡᱟᱦᱟᱸ ᱯᱩᱞᱤᱥ ᱠᱚᱱᱥᱴᱮᱵᱚᱞ ᱠᱤᱪᱷᱩ ᱫᱤᱱ ᱞᱟᱦᱟ ᱨᱮ ᱚᱰᱚᱠ ᱮᱱᱟ, ᱟᱹᱰᱤ ᱟᱭᱢᱟ ᱯᱷᱮᱠ ᱮᱥᱴᱤ, ᱱᱚᱣᱟ ᱵᱟᱨᱮᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱪᱮᱫ ᱩᱭᱦᱟᱹᱨ ᱛᱟᱵᱚᱱᱟ? ᱱᱚᱣᱟ ᱤᱫᱤ ᱠᱟᱛᱮ ᱚᱵᱚᱥᱥᱚ ᱟᱞᱮ ᱞᱮ ᱜᱟᱞᱢᱟᱨᱟᱣ ᱠᱟᱫᱟ, ᱥᱮᱱᱴᱨᱟᱞ ᱠᱚᱢᱤᱴᱤ ᱨᱮᱱ ᱥᱚᱫᱚᱥᱥᱚ ᱠᱚ ᱟᱞᱮ ᱞᱮ ᱜᱟᱞᱢᱟᱨᱟᱣ ᱠᱟᱫᱟ᱾ ᱮᱵᱚᱝ ᱟᱨ ᱢᱤᱫᱴᱟᱝ ᱠᱟᱛᱷᱟ ᱡᱮ ᱢᱤᱫᱴᱟᱝ ᱥᱚᱝᱜᱚᱴᱷᱚᱱ ᱚᱞᱨᱮᱰᱤ ᱵᱮᱱᱟᱣ ᱟᱠᱟᱱᱟ ᱯᱷᱮᱠ ST against ᱨᱮ ᱯᱷᱟᱭᱤᱴ ᱵᱟᱠᱷᱨᱟ ᱛᱮ᱾ ᱩᱱᱠᱩ ᱠᱚ ᱠᱟᱹᱢᱤᱭᱮᱫᱟ, ᱟᱸᱡᱚᱢᱚᱜ ᱠᱟᱱᱟ ᱠᱮᱥ ᱴᱮᱥ ᱠᱟᱫᱟ ᱠᱚ᱾ ᱟᱞᱮ ᱦᱚᱸ ᱩᱱᱠᱩ ᱥᱟᱞᱟᱜ ᱜᱮ ᱦᱟᱸᱜ ᱜᱚᱲᱚ ᱞᱮ ᱮᱢᱟ ᱠᱚᱣᱟ, ᱠᱟᱨᱚᱱ ᱯᱟᱹᱴᱷᱩᱣᱟᱹ ᱜᱟᱶᱛᱟ ᱫᱚ ᱮᱠᱫᱚᱢ ᱥᱴᱩᱰᱮᱱᱴ ᱠᱚ ᱟᱛᱮ ᱢᱤᱫᱴᱟᱝ ᱥᱚᱝᱜᱚᱴᱷᱚᱱ, ᱱᱩᱠᱩ ᱚᱠᱟ ᱥᱮᱫᱚᱜ ᱟᱠᱚ ᱟᱨᱠᱤ᱾ ᱢᱤᱫᱴᱟᱝ ᱵᱷᱟᱜᱮ ᱢᱤᱫᱴᱟᱝ ᱥᱚᱢᱟᱡᱽ ᱛᱚ ᱱᱩᱠᱩᱣᱟᱜ ᱧᱟᱢ ᱫᱚ ᱚᱫᱷᱤᱠᱟᱨ ᱠᱟᱱ ᱛᱟᱠᱚᱣᱟ, ᱥᱤᱱᱤᱭᱟᱨ ᱠᱚᱴᱷᱮᱱ ᱠᱷᱚᱱ ᱟᱨᱠᱤ᱾ ᱟᱵᱚ ᱥᱟᱶᱛᱟ ᱨᱮᱱ ᱡᱟᱦᱟᱸᱭ ᱞᱟᱹᱣᱲᱤᱭᱟᱹ ᱠᱚ ᱢᱮᱱᱟᱜ ᱠᱚᱣᱟ, ᱱᱮᱛᱨᱤᱛᱛᱚ ᱡᱟᱦᱟᱸᱭ ᱠᱚ ᱮᱢ ᱮᱫᱟ, ᱩᱱᱠᱩ ᱴᱷᱮᱱ ᱠᱷᱚᱱ ᱯᱟᱹᱴᱷᱩᱣᱟᱹ ᱜᱟᱶᱛᱟ ᱫᱚ ᱟᱥᱚᱜᱼᱟ ᱡᱮ ᱢᱤᱫᱴᱟᱝ ᱵᱷᱟᱜᱮ ᱯᱚᱨᱤᱵᱮᱥ, ᱠᱚᱨᱢᱚᱠᱷᱮᱛᱨᱚ ᱨᱮᱱᱟᱜ ᱯᱚᱨᱤᱵᱮᱥ, ᱥᱤᱠᱠᱷᱟ ᱨᱮᱱᱟᱜ ᱯᱚᱨᱤᱵᱮᱥ ᱥᱚᱨᱠᱟᱨ ᱴᱷᱮᱱ ᱠᱷᱚᱱᱟᱜ ᱦᱚᱸᱭ ᱟᱥᱚᱜᱼᱟ ᱧᱟᱢ᱾ ᱟᱫᱚ ᱡᱮᱦᱮᱛᱩ ᱱᱚᱝᱠᱟᱱ ᱠᱤᱪᱷᱩ ᱜᱷᱚᱴᱚᱱᱟ ᱜᱷᱚᱴᱟᱜ ᱠᱟᱱᱟ, ᱯᱟᱹᱴᱷᱩᱣᱟᱹ ᱜᱟᱶᱛᱟ ᱟᱡᱟᱜ ᱡᱟ ᱴᱩᱠᱩ ᱫᱟᱲᱮ ᱟᱨᱠᱤ, ᱚᱱᱟ ᱦᱤᱥᱟᱹᱵ ᱛᱮ ᱟᱡ ᱮ ᱠᱟᱹᱢᱤᱭᱟ, ᱠᱟᱹᱢᱤ ᱠᱟᱫᱟᱭ ᱱᱚᱣᱟ ᱞᱟᱦᱟ ᱛᱮᱦᱚᱸ᱾ ᱱᱚᱣᱟ ᱤᱫᱤ ᱠᱟᱛᱮ ᱦᱚᱸ ᱟᱞᱮ ᱞᱮ ᱜᱟᱞᱢᱟᱨᱟᱣ ᱠᱟᱫᱟ ᱪᱮᱫ ᱪᱤᱠᱟᱹ ᱜᱟᱱᱚᱜᱼᱟ, ᱟᱹᱰᱤ ᱩᱥᱟᱹᱨᱟ ᱜᱮ ᱱᱟᱦᱟᱜ ᱰᱤᱥᱤᱥᱚᱱ ᱦᱟᱛᱟᱜᱼᱟ ᱟᱨᱠᱤ᱾ ᱟᱯᱮ ᱫᱚ ᱯᱟᱹᱴᱷᱩᱣᱟᱹ ᱠᱟᱱᱟ, ᱨᱟᱹᱥᱤᱭᱟᱹ ᱠᱟᱱ ᱛᱟᱵᱚᱱᱟᱯᱮ, ᱟᱹᱰᱤ ᱢᱟᱨᱟᱝ ᱛᱷᱟᱨ ᱯᱮ ᱠᱟᱹᱢᱤ ᱠᱟᱱ ᱛᱟᱵᱚᱱᱟ, ᱢᱮᱱᱠᱷᱟᱱ ᱯᱟᱹᱴᱷᱩᱣᱟᱹ ᱠᱚᱜᱮ ᱱᱤᱛ ᱡᱟᱦᱟᱸ ᱫᱚ ᱡᱷᱟᱲᱠᱷᱚᱸᱰ ᱨᱮ ᱧᱮᱞ ᱞᱮᱱᱟ ᱟᱹᱰᱤ ᱦᱟᱦᱟᱲᱟᱜ ᱜᱷᱚᱴᱚᱱ, ᱡᱟᱦᱟᱸ ᱞᱮᱠᱟ ᱥᱟᱱᱛᱟᱲ ᱯᱟᱹᱴᱷᱩᱣᱟᱹ ᱠᱚᱜᱮ ᱵᱟᱝᱢᱟ ᱚᱞᱪᱤᱠᱤ ᱠᱚ ᱵᱤᱨᱳᱫᱷ ᱠᱮᱫᱟ, ᱱᱚᱣᱟ ᱵᱟᱨᱮᱛᱮ ᱪᱮᱫ ᱮᱢ ᱢᱮᱱᱟ? ᱱᱚᱣᱟ ᱠᱷᱟᱹᱛᱤᱨ ᱛᱮᱜᱮ ᱛᱚ ᱯᱟᱹᱴᱷᱩᱣᱟᱹ ᱜᱟᱶᱛᱟ ᱫᱚ ᱛᱮᱭᱟᱨ ᱟᱠᱟᱱᱟ ᱵᱚᱭᱦᱟ᱾ ᱢᱟᱱᱮ ᱥᱟᱱᱛᱟᱲ ᱯᱟᱹᱴᱷᱩᱣᱟᱹ ᱠᱚᱴᱷᱮᱱ ᱛᱤᱱ ᱵᱷᱳᱨ ᱥᱟᱱᱛᱟᱲᱟᱜ ᱥᱮᱱᱴᱤᱢᱮᱱᱴ ᱟᱵᱚ ᱵᱟᱵᱚ ᱵᱟᱥᱟ ᱦᱚᱴᱚ ᱫᱟᱲᱮᱭᱟᱜᱼᱟ, ᱩᱱ ᱦᱟᱹᱵᱤᱡ ᱥᱟᱱᱛᱟᱲ ᱯᱟᱹᱴᱷᱩᱣᱟᱹ ᱠᱚ ᱱᱚᱝᱠᱟ ᱠᱚ ᱪᱷᱤᱢ ᱪᱷᱟᱹᱛᱩᱨᱚᱜᱼᱟ᱾ ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱩᱫᱤ ᱡᱟᱦᱟᱸᱭ ᱟᱫᱚᱨᱥᱚᱜᱚᱛᱚ ᱵᱷᱟᱵᱽᱛᱮ ᱵᱤᱨᱳᱫᱷᱮᱭᱟᱭ, ᱛᱚ ᱚᱱᱟ ᱫᱚ ᱥᱟᱱᱛᱟᱲ ᱥᱟᱶᱛᱟᱜ ᱜᱮ ᱠᱷᱚᱛᱤ ᱠᱟᱱᱟ᱾ ᱱᱤᱛ ᱡᱩᱫᱤ ᱡᱷᱟᱲᱠᱷᱚᱸᱰ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱤᱫᱴᱟᱝ ᱵᱷᱟᱜᱮ ᱣᱤᱝᱥ ᱛᱟᱦᱮᱸ ᱠᱚᱜ ᱛᱟᱭᱟ, ᱱᱚᱣᱟ ᱜᱷᱚᱴᱚᱱᱟ ᱵᱟᱝ ᱦᱩᱭ ᱠᱚᱜᱼᱟ᱾ ᱚᱸᱰᱮ ᱡᱩᱫᱤ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱟᱹᱢᱤ ᱨᱮᱱᱟᱜ ᱢᱤᱫᱴᱟᱝ ᱵᱷᱟᱜᱮ ᱫᱟᱣ ᱮ ᱧᱟᱢ ᱠᱮᱭᱟ, ᱩᱱᱠᱩ ᱯᱟᱹᱴᱷᱩᱣᱟᱹ ᱠᱚ ᱡᱟᱦᱟᱸᱭ ᱱᱚᱝᱠᱟ ᱵᱷᱟᱝᱠᱟᱲᱟ ᱠᱚ ᱵᱚᱠᱟᱜ ᱠᱟᱱᱟ, ᱚᱞᱪᱤᱠᱤ ᱠᱚ ᱵᱤᱨᱳᱫᱷ ᱮᱫᱟ, ᱩᱱᱠᱩ ᱴᱷᱮᱱ ᱱᱚᱣᱟ ᱢᱮᱥᱮᱡᱽ ᱮ ᱤᱫᱤ ᱦᱚᱴᱚ ᱫᱟᱲᱮ ᱠᱮᱭᱟ, ᱵᱩᱡᱷᱟᱹᱣ ᱫᱟᱲᱮ ᱠᱮᱠᱚᱣᱟ, ᱩᱱᱠᱩ ᱴᱷᱮᱱ ᱢᱤᱫᱴᱟᱝ ᱥᱟᱱᱛᱟᱲ ᱥᱮᱱᱴᱤᱢᱮᱱᱴ ᱮ ᱡᱟᱜᱟᱣ ᱫᱟᱲᱮ ᱠᱮᱭᱟ᱾ ᱩᱱᱠᱩ ᱫᱚ ᱥᱟᱱᱛᱟᱲ ᱛᱮᱠᱚ ᱨᱚᱲ ᱮᱫᱟ, ᱱᱤᱭᱟᱹ ᱴᱩᱠᱩ ᱜᱮ, ᱵᱟᱹᱠᱤ ᱩᱱᱠᱩᱣᱟᱜ ᱩᱭᱦᱟᱹᱨ ᱵᱷᱟᱵᱽᱱᱟ, ᱞᱟᱠᱪᱟᱨ, ᱫᱷᱚᱨᱚᱢ ᱡᱷᱚᱛᱚ ᱜᱮᱛᱚ ᱵᱷᱤᱱᱟᱹ ᱛᱟᱠᱚᱣᱟ᱾ ᱩᱱᱠᱩ ᱨᱚᱲ ᱛᱮᱫ ᱜᱮ ᱥᱟᱱᱛᱟᱲ, ᱟᱨ ᱵᱟᱹᱠᱤ ᱫᱚ ᱡᱷᱚᱛᱚ ᱮᱴᱟᱜ᱾ ᱯᱟᱹᱴᱷᱩᱣᱟᱹ ᱜᱟᱶᱛᱟ ᱥᱚᱵ ᱥᱚᱢᱚᱭ ᱢᱤᱫᱴᱟᱝ ᱠᱚᱢᱯᱞᱤᱴ ᱥᱟᱱᱛᱟᱲᱟᱜ ᱢᱤᱫᱴᱟᱝ ᱟᱭᱰᱤᱭᱳᱞᱚᱡᱤ ᱢᱤᱢᱤᱫᱴᱟᱝ ᱥᱟᱱᱛᱟᱲ ᱯᱟᱹᱴᱷᱩᱣᱟᱹ ᱴᱷᱮᱱ ᱵᱟᱥᱟ ᱦᱚᱴᱚ ᱠᱟᱜ ᱨᱮᱱᱟᱜ ᱢᱤᱫᱴᱟᱝ ᱚᱝᱜᱤᱠᱟᱨ ᱢᱮᱱᱟᱜ ᱛᱟᱭᱟ, ᱱᱚᱣᱟᱧ ᱢᱚᱱᱮᱭᱟ᱾ ᱛᱚ ᱵᱟᱹᱭ ᱵᱟᱹᱭᱛᱮ ᱚᱸᱰᱮ ᱡᱩᱫᱤ ᱯᱟᱹᱴᱷᱩᱣᱟᱹ ᱜᱟᱶᱛᱟ ᱠᱟᱹᱢᱤ ᱨᱮᱱᱟᱜ ᱫᱟᱣ ᱮ ᱧᱟᱢᱟ, ᱜᱚᱲᱚ ᱥᱚᱯᱚᱦᱚᱫ ᱮ ᱧᱟᱢᱟ, ᱩᱫᱽᱜᱟᱹᱣ ᱮ ᱧᱟᱢᱟ, ᱱᱚᱣᱟ ᱠᱚᱫᱚ ᱵᱟᱹᱭ ᱵᱟᱹᱭᱛᱮ ᱪᱟᱵᱟ ᱦᱤᱡᱩᱜᱼᱟ᱾ ᱱᱚᱣᱟ ᱫᱚ ᱮᱠᱫᱚᱢ ᱩᱱᱠᱩᱣᱟᱜ ᱪᱮᱴᱷᱟ ᱩᱭᱦᱟᱹᱨ ᱵᱷᱟᱵᱽᱱᱟ ᱵᱟᱝ ᱦᱚᱛᱮᱡ ᱛᱮᱜᱮ ᱱᱚᱝᱠᱟᱱ ᱠᱟᱛᱷᱟ ᱠᱚᱠᱚ ᱞᱟᱹᱭ ᱠᱟᱫᱟ᱾ ᱱᱚᱜᱼᱚᱭ ᱡᱮ ᱯᱩᱨᱩᱞᱤᱭᱟᱹ ᱨᱮ ᱦᱩᱭᱱᱟ ᱯᱟᱹᱴᱷᱩᱣᱟᱹ ᱩᱫᱽᱜᱟᱹᱣ ᱟᱠᱷᱲᱟ, ᱱᱚᱣᱟ ᱠᱚ ᱟᱨᱚ ᱛᱟᱭᱚᱢ ᱫᱟᱨᱟᱢ ᱚᱠᱟ ᱠᱚᱨᱮ ᱯᱮ ᱥᱟᱯᱲᱟᱣ ᱮᱫᱟ? ᱱᱚᱣᱟ ᱞᱟᱦᱟᱛᱮ ᱢᱤᱫᱴᱟᱝ ᱦᱩᱭᱱᱟ, ᱢᱮᱫᱽᱱᱤᱯᱩᱨ ᱨᱮ ᱦᱩᱭ ᱠᱟᱱᱟ᱾ ᱯᱩᱨᱩᱞᱤᱭᱟᱹ ᱱᱚᱰᱮ ᱵᱟᱱᱫᱳᱣᱟᱱ ᱨᱮ ᱦᱩᱭᱩᱜ ᱠᱟᱱᱟ, ᱯᱩᱨᱩᱞᱤᱭᱟᱹ ᱨᱮᱱᱟᱜ ᱵᱟᱱᱫᱳᱣᱟᱱ ᱨᱮ᱾ ᱵᱟᱸᱠᱩᱲᱟ ᱨᱮ ᱦᱩᱭᱩᱜ ᱨᱮᱱᱟᱜ ᱠᱟᱛᱷᱟ ᱵᱟᱨᱛᱟ ᱪᱟᱞᱟᱜ ᱠᱟᱱᱟ᱾ ᱛᱟᱪᱷᱟᱲᱟ ᱥᱠᱤᱞ ᱰᱮᱵᱷᱞᱚᱯᱢᱮᱱᱴ ᱯᱨᱳᱜᱨᱟᱢ ᱢᱤᱫᱴᱟᱝ ᱦᱟᱸᱜ ᱟᱡᱳᱫᱤᱭᱟᱹ ᱨᱮ ᱦᱩᱭᱩᱜᱼᱟ, ᱱᱚᱝᱠᱟᱱ ᱢᱤᱫᱴᱟᱝ ᱪᱤᱱᱛᱟᱹ ᱵᱷᱟᱵᱽᱱᱟ ᱪᱟᱞᱟᱜ ᱠᱟᱱᱟ᱾ ᱦᱮᱸ, ᱟᱥᱟᱢ ᱨᱮ ᱦᱟᱸᱜ ᱥᱴᱮᱴ ᱠᱚᱢᱤᱴᱤᱭᱟᱜ ᱚᱸᱰᱮ ᱢᱤᱫᱴᱟᱝ ᱠᱚᱱᱯᱷᱟᱨᱮᱱᱥ ᱦᱩᱭᱩᱜᱼᱟ, ᱚᱱᱟ ᱜᱟᱞᱢᱟᱨᱟᱣ ᱪᱟᱞᱟᱜ ᱠᱟᱱᱟ᱾ ᱱᱚᱝᱠᱟ ᱠᱟᱛᱮ ᱜᱮ ᱵᱤᱵᱷᱤᱱᱱᱚ ᱮᱠᱴᱤᱵᱷᱤᱴᱤ ᱫᱟᱨᱟᱭ ᱛᱮ ᱯᱟᱹᱴᱷᱩᱣᱟᱹ ᱜᱟᱶᱛᱟ ᱟᱡᱟᱜ ᱩᱭᱦᱟᱹᱨ ᱵᱷᱟᱵᱽᱱᱟ᱾ ᱦᱮᱸ, ᱰᱤᱥᱮᱢᱵᱚᱨ ᱨᱮ ᱵᱟᱝᱞᱟᱫᱮᱥ ᱨᱮ ᱦᱩᱭᱩᱜ ᱠᱟᱛᱷᱟ, ᱛᱨᱤᱯᱩᱨᱟ ᱨᱮ ᱪᱟᱞᱟᱜ ᱠᱟᱛᱷᱟ ᱢᱮᱱᱟᱜᱼᱟ, ᱱᱮᱯᱟᱞ ᱨᱮᱠᱚ ᱦᱚᱦᱚᱭᱮᱫᱟ, ᱥᱚᱢᱚᱭ ᱵᱟᱹᱱᱩᱜᱼᱟ᱾ ᱛᱚ ᱢᱚᱴᱟᱢᱩᱴᱤ ᱯᱟᱹᱴᱷᱩᱣᱟᱹ ᱜᱟᱶᱛᱟ ᱡᱮᱦᱮᱛᱩ ᱥᱴᱩᱰᱮᱱᱴ, ᱵᱟᱹᱧ ᱞᱟᱹᱭ ᱠᱮᱫᱟ, ᱥᱴᱩᱰᱮᱱᱴ ᱚᱨᱜᱟᱱᱟᱭᱡᱮᱥᱚᱱ, ᱮᱱᱦᱚᱸ ᱟᱨᱠᱤ ᱪᱮᱥᱴᱟᱭᱮᱫᱟᱭ ᱥᱟᱱᱛᱟᱲᱚᱛᱛᱚ ᱵᱷᱟᱵᱽᱱᱟ, ᱥᱟᱱᱛᱟᱲᱟᱜ ᱱᱤᱡᱚᱥᱥᱚ ᱟᱫᱚᱨᱥᱚ, ᱥᱟᱱᱛᱟᱲ ᱞᱮᱠᱟ ᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ, ᱱᱚᱜᱼᱚ ᱱᱚᱣᱟ ᱩᱭᱦᱟᱹᱨ ᱵᱷᱟᱵᱽᱱᱟ ᱠᱚ ᱥᱟᱱᱛᱟᱲ ᱯᱟᱹᱴᱷᱩᱣᱟᱹ ᱠᱚᱴᱷᱮᱱ, ᱡᱩᱣᱟᱹᱱ ᱠᱚᱲᱟ ᱠᱩᱲᱤ ᱠᱚᱴᱷᱮᱱ ᱥᱮᱴᱮᱨ ᱦᱚᱴᱚ ᱠᱟᱜ ᱨᱤᱠᱟᱹᱭᱮᱫᱟᱭ᱾ ᱚᱠᱟ ᱞᱮᱠᱟᱱ ᱥᱟᱛᱟᱢ ᱟᱛᱮᱫ ᱱᱚᱣᱟ ᱩᱫᱽᱜᱟᱹᱣ ᱫᱚᱭ ᱮᱢᱟᱫ ᱠᱚᱣᱟ? ᱦᱮᱸ, ᱩᱫᱽᱜᱟᱹᱣ ᱢᱮᱱᱛᱮ ᱫᱚ ᱯᱟᱹᱴᱷᱩᱣᱟᱹ ᱦᱤᱥᱟᱹᱵ ᱛᱮ ᱟᱠᱚᱣᱟᱜ ᱫᱟᱭᱤᱛ ᱠᱚ ᱩᱭᱦᱟᱹᱨ ᱟᱠᱚ ᱦᱩᱭᱱᱟ᱾ ᱟᱨ ᱩᱱᱠᱩ ᱡᱮ ᱥᱟᱱᱛᱟᱲ ᱯᱟᱹᱴᱷᱩᱣᱟᱹ ᱠᱟᱱᱟ ᱠᱚ, ᱥᱟᱱᱛᱟᱲ ᱦᱤᱥᱟᱹᱵ ᱛᱮ ᱩᱱᱠᱩ ᱟᱠᱚᱣᱟᱜ ᱫᱟᱭᱤᱛ ᱠᱚ ᱩᱭᱦᱟᱹᱨ ᱦᱚᱴᱚ ᱦᱩᱭᱱᱟ᱾ ᱱᱚᱣᱟ ᱦᱚᱸ ᱵᱮᱥ ᱴᱷᱤᱠ ᱞᱩᱛᱩᱨ ᱨᱮ ᱨᱮᱵᱮᱫ ᱟᱠᱚ ᱦᱩᱭᱱᱟ ᱡᱮ ᱱᱤᱛ ᱱᱚᱜᱼᱚ ᱱᱟ ᱥᱟᱹᱫᱷᱤᱱ ᱵᱷᱟᱨᱚᱛ ᱫᱤᱥᱚᱢ ᱨᱮ ᱥᱟᱱᱛᱟᱲ ᱢᱟᱹᱱᱢᱤ ᱠᱚ, ᱥᱟᱱᱛᱟᱲ ᱡᱟᱹᱛ ᱚᱠᱟ ᱠᱚᱴᱷᱮᱱ ᱠᱚ ᱮᱲᱮ ᱦᱚᱪᱚᱜ ᱠᱟᱱᱟ, ᱚᱠᱟ ᱠᱚᱴᱷᱮᱱ ᱟᱸᱫᱳᱲ ᱨᱮᱱᱟᱜ ᱞᱟᱹᱠᱛᱤ ᱢᱮᱱᱟᱜᱼᱟ, ᱱᱚᱣᱟ ᱠᱚ ᱩᱱᱠᱩ ᱫᱟᱹᱭᱠᱟᱹ ᱛᱟᱞᱟᱛᱮ, ᱵᱤᱵᱷᱤᱱᱱᱚ ᱜᱷᱚᱴᱚᱱᱟ ᱛᱟᱞᱟᱛᱮ ᱩᱱᱠᱩ ᱵᱩᱡᱷᱟᱹᱣ ᱨᱮᱱᱟᱜ ᱪᱮᱥᱴᱟ ᱦᱩᱭᱩᱜᱼᱟ᱾